ᱢᱟ ᱡᱚᱛᱚ ᱠᱚ ᱡᱚᱦᱟᱨ, ᱡᱟᱭ ᱢᱟᱥᱤ ᱠᱤ, ᱥᱮᱛᱟᱜ ᱡᱚᱦᱟᱨ᱾ ᱟᱨ ᱤᱧ ᱟᱥᱚᱜ ᱠᱟᱱᱟ ᱟᱯᱮ ᱡᱚᱛᱚ ᱠᱚ ᱢᱚᱡᱽ ᱜᱮ, ᱱᱟᱯᱟᱭ ᱜᱮ ᱢᱮᱱᱟᱜ ᱯᱮᱭᱟ᱾ ᱟᱨ ᱢᱚᱡᱽ ᱟᱨ ᱱᱟᱯᱟᱭ ᱜᱮ ᱛᱟᱦᱮᱱ ᱯᱮ᱾ ᱟᱨ ᱯᱨᱚᱵᱷᱩ ᱭᱤᱥᱩ ᱯᱤᱛᱟ ᱟᱯᱮ ᱥᱟᱱᱟᱢ ᱠᱚᱭ ᱵᱷᱚᱨ ᱟᱯᱮ ᱢᱟ᱾ ᱟᱫᱚ ᱛᱮᱦᱮᱧ ᱫᱚ ᱢᱚᱝᱜᱚᱞᱵᱟᱨ ᱫᱤᱱ ᱠᱟᱱᱟ᱾ ᱟᱨ ᱛᱮᱦᱮᱧ ᱵᱚᱱ ᱵᱟᱰᱟᱭ ᱜᱮᱭᱟ, ᱢᱚᱝᱜᱚᱞᱵᱟᱨ ᱫᱤᱱ ᱱᱚᱰᱮ ᱠᱚᱭ ᱡᱚᱝ ᱵᱤᱱᱛᱤ ᱦᱩᱭᱩᱜ ᱠᱟᱱᱟ᱾ ᱟᱨ ᱚᱱᱟᱛᱮ ᱱᱚᱜᱼᱚᱭ ᱱᱤᱛᱚᱜ ᱤᱧ ᱥᱟᱯᱲᱟᱣ ᱮᱱᱟ ᱠᱚᱭ ᱡᱚᱝ ᱵᱤᱱᱛᱤ ᱞᱟᱹᱜᱤᱫ᱾ ᱟᱨ ᱛᱮᱦᱮᱧ ᱫᱚ ᱦᱚᱲ ᱠᱚ ᱦᱤᱡᱩᱜᱼᱟ, ᱨᱩᱜᱤ ᱠᱚ, ᱩᱱᱠᱩ ᱠᱚ ᱞᱟᱹᱜᱤᱫ ᱠᱚᱭ ᱡᱚᱝ ᱦᱩᱭᱩᱜᱼᱟ᱾ ᱟᱫᱚ ᱚᱱᱟᱛᱮ ᱞᱟᱦᱟ ᱨᱮᱜᱮᱧ ᱥᱟᱯᱲᱟᱣ ᱮᱱᱟ᱾ ᱟᱨ ᱞᱟᱦᱟ ᱥᱮᱫ ᱵᱚᱱ ᱧᱮᱞᱟ, ᱛᱮᱦᱮᱧ ᱠᱚᱭ ᱡᱚᱝ ᱵᱤᱱᱛᱤ ᱦᱩᱭᱩᱜᱼᱟ᱾ ᱟᱫᱚ ᱚᱱᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱢᱚᱡᱽ ᱢᱚᱡᱽ ᱠᱚᱢᱮᱱᱴ ᱛᱟᱵᱚᱱ ᱯᱮ, ᱡᱮᱢᱚᱱ ᱟᱨᱦᱚᱸ ᱤᱥᱚᱨ ᱟᱯᱮ ᱵᱷᱚᱨ ᱯᱮ ᱢᱟ᱾ ᱟᱞᱚᱯᱮ ᱥᱠᱤᱯ ᱛᱟᱵᱚᱱᱟ, ᱡᱮᱢᱚᱱ ᱢᱩᱪᱟᱹᱫ ᱦᱟᱹᱵᱤᱡ ᱵᱷᱤᱰᱤᱭᱳ ᱯᱮ ᱧᱮᱞ ᱛᱟᱵᱚᱱ᱾ ᱫᱮᱞᱟ ᱵᱚᱱ ᱞᱟᱦᱟ ᱥᱮᱫ ᱵᱚᱱ ᱧᱮᱞᱮᱫ ᱠᱟᱱᱟ, ᱥᱟᱯᱲᱟᱣ ᱪᱩᱠᱟᱹᱣ ᱠᱟᱹᱱᱟᱹᱧ᱾ ᱟᱨ ᱱᱤᱛᱚᱜ ᱫᱩᱞᱟᱹᱲᱤᱭᱟᱹ ᱠᱚ ᱵᱟᱭᱵᱮᱞ ᱠᱚ ᱩᱰᱩᱝ ᱦᱩᱭᱩᱜᱼᱟ᱾ ᱵᱟᱭᱵᱮᱞ᱾ ᱵᱮᱜᱽ ᱨᱮ ᱢᱮᱱᱟᱜᱼᱟ᱾ ᱰᱟᱭᱨᱤ᱾ ᱵᱟᱭᱵᱮᱞ᱾ ᱱᱚᱣᱟ ᱥᱮᱨᱮᱧ ᱯᱩᱛᱷᱤ᱾ ᱥᱮᱨᱮᱧ ᱯᱩᱛᱷᱤ ᱛᱤᱧ᱾ ᱴᱷᱤᱠ ᱜᱮᱭᱟ, ᱱᱚᱣᱟᱧ ᱫᱚᱦᱚ ᱠᱟᱫᱟ᱾ ᱱᱚᱣᱟ ᱤᱫᱤ ᱦᱩᱭᱩᱜᱼᱟ ᱦᱟᱱᱛᱮ ᱦᱟᱸᱜ ᱵᱤᱱᱛᱤ ᱚᱲᱟᱜ ᱥᱮᱫ᱾ ᱟᱨ ᱛᱮᱦᱮᱧ ᱫᱚ ᱟᱹᱰᱤᱜᱟᱱ ᱦᱚᱲ ᱠᱚ ᱦᱤᱡᱩᱜᱼᱟ, ᱩᱱᱠᱩ ᱥᱟᱱᱟᱢ ᱦᱚᱲ ᱠᱚ ᱞᱟᱹᱜᱤᱫ ᱵᱤᱱᱛᱤ ᱦᱩᱭᱩᱜᱼᱟ᱾ ᱟᱨ ᱩᱱᱠᱩ ᱥᱟᱱᱟᱢ ᱠᱚ ᱯᱨᱚᱵᱷᱩ ᱡᱤᱥᱩᱭ ᱵᱷᱚᱨ ᱠᱚᱣᱟᱭ, ᱵᱩᱜᱤ ᱠᱚᱣᱟᱭ, ᱢᱚᱡᱽ ᱠᱚᱣᱟᱭ᱾ ᱛᱮᱦᱮᱧ ᱤᱥᱚᱨᱟᱜ ᱠᱟᱛᱷᱟ ᱠᱚ ᱞᱟᱹᱭ ᱦᱩᱭᱩᱜᱼᱟ᱾ ᱟᱫᱚ ᱚᱱᱟᱛᱮ ᱛᱮᱦᱮᱧᱟᱜ ᱠᱚᱭ ᱵᱤᱱᱛᱤ ᱫᱚ 9 ᱵᱟᱡᱮ ᱠᱷᱚᱡ ᱠᱟᱱᱟ᱾ ᱟᱨ ᱱᱤᱛᱚᱜ ᱢᱮᱥᱤᱱ ᱠᱚᱦᱚᱸ ᱟᱹᱣᱨᱤ ᱠᱚ ᱩᱰᱩᱝᱟ, ᱩᱰᱩᱝ ᱟᱠᱚ ᱦᱟᱸᱜ, ᱞᱟᱦᱟ ᱥᱮᱫ ᱵᱚᱱ ᱧᱮᱞᱟ᱾ ᱟᱫᱚ ᱴᱷᱤᱠ ᱜᱮᱭᱟ, ᱵᱷᱤᱰᱤᱭᱳ ᱞᱟᱦᱟ ᱥᱮᱫ ᱧᱮᱞ ᱞᱟᱹᱜᱤᱫ ᱵᱚᱱ ᱠᱩᱨᱩᱢᱩᱴᱩᱭᱟ ᱟᱨᱦᱚᱸ᱾ ᱡᱚᱛᱚᱢ ᱟᱴᱮᱫ ᱥᱟᱹᱛᱟᱹᱣ ᱠᱮᱫᱟ ᱯᱟᱹᱴᱭᱟᱹ ᱠᱚ? ᱟᱹᱣᱨᱤᱧ ᱟᱴᱮᱫᱟ, ᱱᱤᱛᱚᱜ ᱤᱧ ᱟᱴᱮᱫ ᱞᱟᱹᱜᱤᱫ᱾ ᱥᱚᱢᱚᱭ ᱦᱚᱸ ᱦᱩᱭᱱᱟ, ᱦᱚᱲ ᱦᱚᱸᱠᱚ ᱦᱮᱡ ᱡᱟᱨᱣᱟᱭᱮᱱᱟ᱾ ᱦᱮᱸ, ᱦᱮᱡ ᱟᱠᱟᱱ ᱜᱮᱭᱟ ᱠᱚ ᱢᱤᱫ ᱵᱟᱨ ᱦᱚᱲ᱾ ᱮᱦᱚᱵ ᱟᱵᱚᱱ, ᱩᱥᱟᱹᱨᱟ ᱵᱚᱱ ᱮᱦᱚᱵ ᱜᱚᱫᱟ ᱵᱤᱱᱛᱤ, ᱥᱮ ᱵᱟᱝ? ᱦᱮᱸ᱾ ᱛᱤᱱᱟᱹᱜ ᱜᱟᱱ ᱠᱚ ᱦᱤᱡᱩᱜᱼᱟ ᱛᱮᱦᱮᱧ ᱫᱚ? ᱦᱤᱡᱩᱜ ᱟᱠᱚ ᱛᱤᱱᱟᱹᱜ ᱜᱟᱱ, ᱚᱠᱚᱭ ᱨᱮᱸᱜᱮᱡᱚᱜ ᱦᱚᱲ ᱫᱚ ᱱᱟᱦᱟᱜ ᱠᱚ ᱦᱤᱡᱩᱜ ᱜᱮᱭᱟ᱾ ᱠᱟᱹᱢᱤ ᱠᱚ ᱮᱦᱚᱵ ᱮᱱᱟ ᱟᱥᱚᱞ ᱛᱚ, ᱚᱱᱟᱛᱮ, ᱟᱨ ᱵᱟᱠᱷᱟᱡ ᱫᱚᱠᱚ ᱦᱮᱡ ᱜᱚᱫᱚᱜ ᱠᱟᱱ ᱛᱟᱦᱮᱸ ᱜᱮᱭᱟ᱾ ᱛᱮᱦᱮᱧ ᱜᱟᱯᱟ ᱢᱟ ᱦᱩᱲᱩ ᱨᱚᱦᱚᱭ ᱠᱚ ᱮᱦᱚᱵ ᱮᱱᱟ᱾ ᱦᱮᱸ, ᱫᱟᱜ ᱠᱚ ᱟᱸᱡᱮᱫᱚᱜ ᱠᱟᱱᱟ, ᱚᱱᱟᱛᱮ ᱩᱥᱟᱹᱨᱟ ᱧᱚᱜ ᱠᱚ ᱨᱚᱦᱚᱭᱮᱫᱟ᱾ ᱛᱚᱵᱮᱢ ᱥᱟᱹᱛᱟᱹᱣ ᱮᱱᱟ? ᱦᱮᱸ, ᱤᱧ ᱫᱚᱧ ᱨᱮᱰᱤ ᱟᱠᱟᱱ ᱜᱮᱭᱟ᱾ ᱱᱤᱛᱚᱜ ᱯᱤᱸᱰ ᱠᱚ ᱵᱟᱹᱧ ᱥᱟᱯᱲᱟᱣ ᱟᱠᱟᱫᱟ, ᱚᱱᱟ ᱯᱤᱸᱰ ᱠᱚᱧ ᱟᱴᱮᱫ ᱥᱟᱢᱴᱟᱣᱟ᱾ ᱟᱨ ᱥᱟᱢᱟᱱ ᱠᱚ ᱩᱰᱩᱠ ᱥᱟᱹᱛᱟᱹᱣ ᱠᱮᱫᱟᱭ? ᱥᱟᱢᱟᱱ ᱫᱚ ᱩᱰᱩᱠ ᱥᱟᱹᱛᱟᱹᱣ ᱠᱮᱫᱟ᱾ ᱮᱠᱮᱱ ᱤᱧᱟᱹᱜ, ᱤᱧ ᱚᱱᱟ ᱯᱤᱸᱰ ᱠᱚ ᱟᱹᱣᱨᱤᱧ ᱛᱮᱭᱟᱨᱟ᱾ ᱩᱥᱟᱹᱨᱟ ᱮᱦᱚᱵ ᱵᱟᱲᱟ ᱜᱚᱫ ᱞᱮᱠᱷᱟᱡ ᱟᱨᱦᱚᱸ ᱵᱚᱱ ᱢᱩᱪᱟᱹᱫᱟ᱾ ᱛᱤᱱᱟᱹᱜ ᱜᱟᱱ ᱠᱚ ᱦᱤᱡᱩᱜ ᱠᱟᱱᱟ ᱛᱮᱦᱮᱧ ᱫᱚ ᱦᱟᱸᱜ᱾ ᱴᱷᱤᱠ ᱜᱮᱭᱟ᱾ ᱫᱟᱜ ᱫᱟᱜ ᱟᱹᱭᱠᱟᱹᱜ ᱠᱟᱱᱟ ᱛᱷᱚᱲᱟ ᱟᱨᱦᱚᱸ᱾ ᱛᱮᱦᱮᱧ ᱜᱟᱯᱟ ᱫᱤᱱ ᱢᱟ ᱫᱟᱜ ᱫᱤᱱ ᱠᱟᱱᱟ᱾ ᱫᱟᱜ ᱫᱤᱱ ᱠᱟᱱ ᱜᱮᱭᱟ᱾ ᱚᱱᱟᱜᱮ ᱵᱚᱞᱮ᱾ ᱟᱨ ᱩᱥᱟᱹᱨᱟ ᱮᱦᱚᱵ ᱞᱮᱠᱷᱟᱡ ᱵᱚᱞᱮ ᱩᱥᱟᱹᱨᱟ ᱢᱩᱪᱟᱹᱫ ᱜᱚᱫ ᱦᱩᱭ ᱠᱚᱜᱼᱟ᱾ ᱚᱱᱟ ᱢᱟ ᱴᱷᱤᱠ ᱜᱮ᱾ ᱟᱫᱚ ᱢᱤᱫ ᱜᱷᱟᱹᱲᱤ ᱵᱚᱱ ᱤᱱᱛᱮᱡᱟᱨ ᱠᱚᱣᱟ᱾ ᱟᱨ ᱢᱤᱫ ᱵᱟᱨ ᱦᱚᱲ ᱠᱚ ᱦᱮᱡ ᱡᱩᱴᱤᱡ ᱞᱮᱱᱠᱷᱟᱱ ᱮᱦᱚᱵ ᱥᱮᱫ ᱵᱚᱱ ᱪᱟᱞᱟᱜᱼᱟ᱾ ᱫᱩᱞᱟᱹᱲᱤᱭᱟᱹ ᱠᱚ, ᱱᱚᱜᱼᱚᱭ ᱛᱮᱦᱮᱧ ᱜᱟᱯᱟ ᱫᱚ ᱠᱟᱹᱢᱤ ᱫᱤᱱ ᱠᱟᱱᱟ ᱛᱚ, ᱟᱫᱚ ᱵᱚᱞᱮ ᱦᱮᱡ ᱫᱚᱠᱚ ᱦᱤᱡᱩᱜ ᱠᱟᱱ ᱜᱮᱭᱟ ᱰᱷᱮᱨ ᱜᱮ, ᱟᱫᱚ ᱵᱚᱞᱮ ᱱᱚᱜᱼᱚ ᱱᱚᱝᱠᱟ ᱫᱚ ᱵᱟᱝ ᱵᱚᱞᱮ, ᱦᱩᱲᱩ ᱠᱚ ᱨᱚᱦᱚᱭ ᱠᱟᱱᱟ ᱛᱚ, ᱟᱫᱚ ᱚᱱᱟᱜᱮ ᱵᱚᱞᱮ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱨ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱢᱚᱡᱽ ᱠᱚᱢᱮᱱᱴ ᱛᱟᱵᱚᱱ ᱯᱮ, ᱟᱨ ᱡᱮᱢᱚᱱ ᱟᱯᱮ ᱥᱟᱱᱟᱢ ᱠᱚ ᱟᱵᱚᱨᱮᱱ ᱵᱟᱵᱟᱧᱪᱟᱣᱤᱡ ᱟᱵᱚ ᱦᱚᱨ ᱟᱯᱮ, ᱟᱨᱮ ᱜᱚᱲᱚ ᱟᱯᱮᱭᱟ᱾ ᱟᱫᱚ ᱛᱚᱵᱮ ᱴᱷᱤᱠ ᱜᱮᱭᱟ, ᱛᱚᱵᱮ ᱫᱩ ᱟᱴᱮᱫ ᱛᱟᱵᱚᱱ ᱢᱮ᱾ ᱴᱷᱤᱠ ᱜᱮᱭᱟ᱾ ᱱᱚᱜᱼᱚᱭ ᱱᱤᱛᱚᱜ ᱫᱚᱭ ᱪᱟᱞᱟᱜ ᱠᱟᱱᱟᱭ ᱯᱤᱸᱰ ᱨᱮ ᱟᱴᱮᱫ ᱞᱟᱹᱜᱤᱫ᱾ ᱚᱲᱟᱜ ᱠᱷᱚᱱᱮ ᱩᱰᱩᱠ ᱮᱱᱟ ᱟᱨ ᱚᱸᱰᱮ ᱵᱤᱱᱛᱤ ᱚᱲᱟᱜ ᱴᱷᱮᱱᱮ ᱪᱟᱞᱟᱣ ᱥᱮᱴᱮᱨ ᱮᱱᱟ᱾ ᱟᱨ ᱱᱚᱜᱼᱚᱭ ᱚᱸᱰᱮ ᱚᱱᱟ ᱵᱟᱦᱟ ᱠᱚᱭ ᱯᱷᱮᱰ ᱠᱟᱱᱟ, ᱚᱱᱟ ᱠᱩᱨᱩᱥ ᱠᱚᱭ ᱯᱷᱮᱰ ᱠᱮᱫᱟ ᱚᱸᱰᱮ ᱴᱮᱵᱚᱞ ᱠᱷᱚᱱ᱾ ᱟᱨ ᱱᱤᱛᱚᱜ ᱠᱤᱪᱨᱤᱡ ᱮ ᱵᱟᱪᱷᱟᱣᱮᱫ ᱠᱟᱱᱟ ᱚᱠᱟᱴᱟᱜ ᱟᱴᱮᱫᱟ᱾ ᱟᱨ ᱦᱟᱱᱟᱴᱟᱜ ᱥᱟᱹᱲᱤ ᱚᱸᱰᱮ ᱚᱱᱟ ᱴᱮᱵᱚᱞ ᱨᱮ ᱦᱟᱱᱮ ᱟᱴᱮᱫ ᱠᱮᱫᱟᱭ᱾ ᱟᱹᱰᱤ ᱢᱚᱡᱽ ᱛᱮ ᱟᱴᱮᱫ ᱡᱩᱛ ᱠᱮᱫᱟᱭ᱾ ᱟᱨ ᱤᱱᱟᱹ ᱵᱟᱫᱽ ᱨᱮ ᱟᱨᱦᱚᱸ ᱦᱟᱱᱟᱴᱟᱜ ᱟᱴᱮᱫᱟᱜ ᱠᱟᱱᱟ, ᱯᱩᱸᱰᱟᱜ᱾ ᱚᱱᱟ ᱦᱚᱸ ᱟᱹᱰᱤ ᱢᱚᱡᱽ ᱯᱟᱥᱱᱟᱣ ᱠᱮᱫᱟᱭ᱾ ᱟᱨ ᱱᱤᱛᱚᱜ ᱟᱴᱮᱫ ᱫᱚ ᱟᱹᱰᱤ ᱢᱚᱡᱽ ᱛᱮ ᱚᱱᱟ ᱯᱤᱸᱰ ᱮ ᱥᱟᱡᱟᱣᱮᱫ ᱠᱟᱱᱟ᱾ ᱟᱹᱰᱤ ᱢᱚᱡᱽ ᱦᱟᱱᱛᱮ ᱱᱟᱛᱮ ᱠᱷᱚᱡ ᱮ ᱞᱟᱹᱴᱩᱢ ᱨᱩᱣᱟᱹᱲᱮᱫ ᱠᱟᱱᱟ᱾ ᱟᱹᱰᱤ ᱢᱮᱦᱱᱚᱛ ᱛᱮ ᱟᱹᱰᱤ ᱢᱚᱡᱽ ᱮ ᱟᱴᱮᱫ ᱟᱫᱟ᱾ ᱟᱨᱦᱚᱸ ᱪᱮᱛᱟᱱ ᱨᱮ ᱟᱴᱮᱫ ᱟᱜ ᱞᱟᱹᱜᱤᱫ ᱟᱨ ᱢᱤᱫᱴᱮᱱ ᱦᱟᱱᱮ ᱚᱱᱟ ᱦᱚᱸ ᱞᱟᱹᱴᱩᱢ ᱠᱟᱛᱮᱫ ᱟᱹᱰᱤ ᱢᱚᱡᱽ ᱚᱱᱟᱭ ᱟᱴᱮᱫ ᱠᱮᱫᱟ᱾ ᱚᱸᱰᱮ ᱵᱚᱱ ᱧᱮᱞᱮᱫ ᱠᱟᱱᱟ, ᱟᱴᱮᱫ ᱥᱟᱹᱭᱛᱟᱹᱣ ᱠᱮᱫᱟᱭ ᱟᱹᱰᱤ ᱢᱚᱡᱽ᱾ ᱟᱹᱰᱤ ᱢᱚᱡᱽ ᱧᱮᱞᱚᱜ ᱠᱟᱱᱟ ᱱᱤᱛᱚᱜ ᱯᱩᱸᱰ ᱜᱮ᱾ ᱟᱹᱰᱤ ᱢᱚᱡᱽ ᱟᱴᱮᱫ ᱥᱟᱹᱭᱛᱟᱹᱣ ᱠᱮᱫᱟ᱾ ᱟᱨ ᱚᱱᱟᱴᱟᱜ ᱫᱚ ᱵᱟᱹᱲᱛᱤᱭᱮᱱᱟ, ᱟᱫᱚ ᱚᱱᱟᱛᱮ ᱞᱟᱹᱴᱩᱢ ᱠᱟᱜ ᱠᱟᱱᱟ᱾ ᱚᱱᱟ ᱫᱚ ᱟᱹᱰᱤ ᱢᱚᱡᱽ ᱞᱟᱹᱴᱩᱢ ᱠᱟᱛᱮ ᱥᱟᱵ ᱠᱮᱫᱟ᱾ ᱟᱨᱦᱚᱸ ᱚᱠᱟ ᱠᱚᱨᱮ ᱵᱟᱝ ᱡᱩᱛ ᱧᱚᱜ ᱠᱟᱱ ᱛᱟᱦᱮᱸᱫ, ᱡᱩᱛ ᱫᱚᱦᱲᱟᱭᱮᱫᱟ᱾ ᱟᱹᱰᱤ ᱢᱚᱡᱽ ᱮ ᱡᱩᱛ ᱠᱮᱫᱟ᱾ ᱟᱨ ᱤᱱᱟᱹ ᱠᱟᱛᱮᱫ ᱠᱨᱩᱥ ᱮ ᱫᱚᱦᱚ ᱠᱮᱫᱟ᱾ ᱟᱨ ᱵᱚᱱ ᱧᱮᱞᱮᱫ ᱠᱟᱱᱟ ᱵᱟᱦᱟ ᱫᱚᱦᱚᱭᱮᱫ ᱠᱟᱱᱟᱭ, ᱫᱚᱦᱚ ᱠᱮᱫᱟᱭ ᱟᱹᱰᱤ ᱢᱚᱡᱽ, ᱵᱟᱝ ᱴᱟᱨᱦᱟᱜ ᱠᱟᱱᱟ, ᱴᱟᱨᱦᱟᱣ ᱮᱱᱟ᱾ ᱟᱨ ᱱᱟᱣᱟ ᱥᱟᱨ ᱦᱚᱸ ᱟᱹᱰᱤ ᱢᱚᱡᱽ ᱜᱮ ᱫᱚᱦᱚ ᱠᱮᱫᱟᱭ, ᱯᱤᱸᱰᱟᱹ ᱥᱟᱯᱲᱟᱣ ᱛᱮᱭᱟᱨ ᱠᱮᱫᱟ᱾ ᱟᱹᱰᱤ ᱢᱚᱡᱽ ᱥᱟᱡᱟᱣᱱᱟ, ᱧᱮᱞ ᱫᱟᱵᱚᱱ, ᱟᱹᱰᱤ ᱢᱚᱡᱽ ᱮ ᱥᱟᱡᱟᱣ ᱠᱮᱫᱟ᱾ ᱟᱨ ᱚᱲᱟᱜ ᱛᱮ ᱢᱚᱸᱰᱟᱭᱮᱱᱟ, ᱚᱲᱟᱜ ᱮ ᱵᱚᱞᱚᱭᱮᱱᱟ ᱨᱟᱪᱟ ᱥᱮᱫ᱾ ᱟᱨ ᱚᱸᱰᱮᱭ ᱛᱤᱸᱜᱩᱭᱮᱱᱟ ᱥᱟᱯᱲᱟᱣ ᱥᱟᱹᱛ ᱠᱟᱛᱮ ᱨᱟᱪᱟ ᱨᱮ᱾ ᱟᱨ ᱚᱱᱟ ᱠᱤᱪᱨᱤᱡ ᱮ ᱞᱟᱹᱴᱩᱢ ᱠᱟᱜ ᱠᱟᱱᱟ᱾ ᱟᱹᱰᱤ ᱢᱚᱡᱽ᱾ ᱟᱫᱚ ᱵᱤᱱᱛᱤ ᱢᱟ ᱦᱩᱭ ᱵᱟᱲᱟᱭᱮᱱ᱾ ᱦᱮᱸ᱾ ᱟᱨ ᱥᱚᱢᱚᱭ ᱦᱚᱸ ᱟᱭᱢᱟ ᱰᱷᱮᱨ ᱪᱟᱞᱟᱣᱱᱟ᱾ ᱟᱨ ᱞᱟᱝ ᱦᱩᱫᱤᱥᱮᱫ ᱛᱟᱦᱮᱸᱫ ᱛᱮᱦᱮᱧ ᱛᱤᱱᱟᱹᱜ ᱜᱟᱱ ᱠᱚ ᱦᱤᱡᱩᱜᱼᱟ, ᱵᱟᱠᱚ ᱦᱤᱡᱩᱜᱼᱟ᱾ ᱤᱥᱚᱨ ᱵᱟ ᱟᱭᱢᱟ ᱰᱷᱮᱨ ᱠᱚ ᱦᱮᱡ ᱠᱚᱜᱼᱟ, ᱵᱟᱝ? ᱦᱮᱸ, ᱟᱭᱢᱟ ᱠᱚ ᱦᱮᱡ ᱡᱟᱣᱨᱟᱭᱮᱱᱟ᱾ ᱟᱞᱟᱝ ᱦᱩᱫᱤᱥᱮᱫ ᱛᱟᱦᱮᱸᱫ ᱦᱤᱡᱩᱜ ᱟᱠᱚ ᱥᱮ ᱵᱟᱠᱚ ᱦᱤᱡᱩᱜᱼᱟ, ᱠᱟᱹᱢᱤ ᱫᱤᱱ ᱠᱟᱱᱟ, ᱱᱮᱛᱟᱨ ᱫᱚ ᱦᱩᱲᱩ ᱠᱚ ᱨᱚᱦᱚᱭ ᱠᱟᱱᱟ ᱥᱮ ᱯᱟᱹᱴᱟᱹᱜ ᱠᱚ ᱪᱟᱞᱟᱜ ᱠᱟᱱᱟ, ᱚᱱᱟ ᱦᱩᱫᱤᱥᱚᱜ ᱠᱟᱱ ᱛᱟᱦᱮᱸᱫ, ᱥᱮ ᱵᱟᱝ? ᱦᱮᱸ, ᱦᱩᱫᱤᱥᱚᱜ ᱠᱟᱱ ᱛᱟᱦᱮᱸᱫ, ᱢᱮᱱᱠᱷᱟᱱ ᱤᱥᱚᱨ ᱵᱟᱵᱟ ᱫᱚ ᱟᱭᱟᱜ ᱯᱚᱱᱛᱷᱟ ᱞᱮᱠᱟ, ᱩᱱᱤᱭᱟᱜ ᱯᱚᱱᱛᱷᱟ ᱜᱮ ᱦᱩᱭᱱᱟ ᱡᱮ ᱵᱚᱞᱮ ᱛᱤᱱᱟᱹᱜ ᱦᱚᱲ ᱦᱤᱡᱩᱜ ᱨᱮᱭᱟᱜ ᱠᱟᱱᱟ, ᱤᱱᱟᱹᱜ ᱫᱚ ᱵᱚᱞᱮ ᱱᱚᱰᱮ ᱱᱚᱣᱟ ᱴᱷᱟᱹᱭ ᱨᱮᱠᱚ ᱥᱮᱴᱮᱨ ᱮᱱᱟ᱾ ᱟᱨ ᱟᱭᱢᱟ ᱜᱚᱦᱟ ᱠᱚᱠᱚ ᱮᱢ ᱮᱱᱟ, ᱥᱮ ᱵᱟᱝ? ᱦᱮᱸ, ᱟᱹᱰᱤ ᱢᱚᱡᱽ ᱢᱚᱡᱽ ᱜᱚᱦᱟ ᱛᱟᱦᱮᱸ ᱠᱟᱱᱟ᱾ ᱢᱚᱡᱽ ᱢᱚᱡᱽ ᱜᱚᱦᱟ᱾ ᱟᱫᱚ ᱚᱱᱟᱛᱮ ᱥᱟᱹᱨᱤᱜᱮ ᱵᱚᱞᱮ ᱟᱸᱥ ᱫᱚ ᱵᱟᱝ ᱟᱹᱣᱲᱤᱭᱟᱜᱚᱜᱼᱟ, ᱵᱟᱝ? ᱟᱸᱥ ᱫᱚ ᱵᱟᱝ ᱟᱹᱣᱲᱤᱭᱟᱜᱚᱜᱼᱟ, ᱥᱟᱹᱨᱤ ᱠᱟᱛᱷᱟ ᱠᱟᱱ ᱜᱮᱭᱟ᱾ ᱟᱫᱚ ᱚᱱᱟᱛᱮ ᱥᱟᱨᱦᱟᱣ ᱞᱮᱠ ᱠᱟᱱᱟ ᱮᱱᱛᱮᱫ, ᱥᱟᱹᱨᱤᱜᱮ ᱛᱮᱦᱮᱧ ᱫᱚ ᱠᱟᱹᱢᱤ ᱫᱤᱱ ᱠᱟᱱᱟ᱾ ᱟᱨ ᱱᱚᱣᱟ ᱠᱟᱹᱢᱤ ᱫᱤᱱ ᱨᱮ ᱮᱱᱛᱮᱫ ᱛᱤᱥ ᱛᱟᱦᱮᱸ ᱞᱤᱧ ᱯᱟᱥᱮᱡ ᱠᱚᱢ ᱜᱮᱠᱚ ᱦᱤᱡᱩᱜᱼᱟ, ᱢᱮᱱᱠᱷᱟᱱ ᱟᱭᱢᱟ ᱠᱚ ᱡᱟᱨᱣᱟᱭᱮᱱᱟ᱾ ᱟᱨᱦᱚᱸ ᱫᱟᱨᱟᱭ ᱢᱚᱝᱜᱚᱞ ᱵᱟᱨ ᱪᱮᱫ ᱞᱮᱠᱟ ᱛᱚᱵᱮ, ᱡᱟᱨᱣᱟᱜ ᱟᱠᱚ ᱥᱮ ᱵᱟᱠᱚ ᱡᱟᱨᱣᱟᱜᱼᱟ? ᱡᱟᱣᱨᱟᱜ ᱜᱮᱭᱟ ᱠᱚ, ᱤᱥᱚᱨ ᱵᱟᱵᱟ ᱟᱭᱟᱜ ᱯᱚᱱᱛᱷᱟ ᱞᱮᱠᱟ ᱡᱟᱣᱨᱟᱜ ᱜᱮᱭᱟ ᱠᱚ᱾ ᱡᱟᱨᱣᱟᱜ ᱜᱮᱭᱟ ᱠᱚ᱾ ᱦᱮᱸ᱾ ᱡᱟᱨᱣᱟ ᱞᱮᱱᱠᱷᱟᱱ ᱢᱚᱡᱽ ᱜᱮ ᱵᱚᱞᱮ ᱮᱱᱛᱮᱫ᱾ ᱟᱫᱚ ᱴᱷᱤᱠ ᱜᱮᱭᱟ ᱛᱚᱵᱮ, ᱩᱱᱠᱩ ᱟᱞᱟᱝ ᱨᱮᱱ ᱩᱱᱠᱩ ᱚᱰᱤᱭᱮᱱᱥ ᱪᱮᱫ ᱮᱢ ᱢᱮᱛᱟ ᱠᱚ ᱛᱟᱞᱟᱝ, ᱧᱮᱞᱮᱫ ᱛᱟᱞᱟᱝ ᱠᱚ ᱟᱞᱟᱝᱟᱜ ᱵᱷᱤᱰᱤᱭᱳ ᱠᱚ, ᱩᱱᱠᱩ ᱪᱮᱫ ᱮᱢ ᱢᱮᱛᱟ ᱠᱚᱣᱟ? ᱚᱠᱚᱭ ᱱᱤᱭᱟᱹ ᱵᱷᱤᱰᱤᱭᱳ ᱯᱮ ᱧᱮᱞᱮᱫ ᱛᱟᱹᱞᱤᱧ, ᱥᱮ ᱟᱯᱮ ᱡᱟᱦᱟᱸᱴᱟᱜ ᱜᱮ, ᱡᱟᱦᱟᱸᱴᱟᱜ ᱦᱮᱸ, ᱜᱮ᱾ ᱵᱚᱞᱮ ᱱᱤᱭᱟᱹ ᱚᱠᱟ ᱞᱤᱧ ᱵᱮᱱᱟᱣᱮᱫ ᱠᱟᱱ, ᱚᱱᱟ ᱟᱯᱮ ᱴᱷᱮᱡ ᱠᱷᱚᱡ ᱱᱮᱦᱚᱨ ᱞᱤᱧ ᱠᱷᱚᱡᱚᱜ ᱠᱟᱱᱟ ᱡᱮ ᱥᱟᱹᱨᱤᱜᱮ ᱟᱯᱮ ᱥᱟᱱᱟᱢ ᱠᱚ ᱞᱟᱹᱜᱤᱫ ᱟᱹᱞᱤᱧ ᱫᱚ ᱢᱤᱢᱤᱫ ᱦᱚᱲ ᱠᱚ ᱞᱟᱹᱜᱤᱫ ᱞᱤᱧ ᱠᱚᱭ ᱥᱚᱦᱨᱮᱜ ᱠᱟᱱᱟ᱾ ᱢᱤᱢᱤᱫ ᱜᱷᱟᱨᱚᱸᱡᱽ ᱨᱮ ᱥᱮ ᱢᱤᱢᱤᱫ ᱜᱤᱫᱽᱨᱟᱹ ᱠᱚ ᱞᱟᱹᱜᱤᱫ ᱟᱨ ᱢᱤᱢᱤᱫ ᱫᱩᱠ ᱛᱟᱠᱞᱤᱯ ᱨᱮ ᱞᱟᱹᱜᱤᱫ, ᱡᱮᱢᱚᱱ ᱤᱥᱚᱨ ᱵᱟᱵᱟ ᱟᱨᱦᱚᱸ ᱟᱯᱮ ᱥᱟᱱᱟᱢ ᱠᱚ ᱢᱤᱢᱤᱫ ᱦᱚᱲ ᱠᱚ ᱥᱮ ᱢᱤᱢᱤᱫ ᱦᱚᱲᱟᱜ ᱜᱷᱟᱨᱚᱸᱡᱽ ᱠᱚ ᱡᱮᱢᱚᱱᱮ ᱵᱷᱚᱨᱟ ᱛᱟᱯᱮ ᱟᱨ ᱤᱥᱚᱨᱟᱜ ᱫᱩᱞᱟᱹᱲ ᱛᱮ ᱯᱮᱨᱮᱡᱚᱜ ᱛᱟᱯᱮ ᱢᱟ᱾ ᱟᱨ ᱡᱮᱢᱚᱱ ᱟᱯᱮ ᱦᱚᱸ ᱚᱱᱠᱟ ᱜᱮ ᱡᱮᱢᱚᱱ ᱤᱥᱚᱨᱟᱜ ᱠᱟᱹᱢᱤ ᱞᱮᱠᱟᱛᱮ ᱡᱮᱢᱚᱱ ᱟᱯᱮ ᱦᱚᱸ ᱢᱤᱢᱤᱫ ᱟᱜ ᱨᱮ ᱵᱷᱚᱨ ᱟᱯᱮ ᱛᱮ ᱞᱟᱦᱟ ᱥᱮᱫ ᱯᱮ ᱛᱟᱲᱟᱢ ᱫᱟᱲᱮᱭᱟᱜ᱾ ᱟᱫᱚ ᱟᱹᱞᱤᱧ ᱦᱚᱸ ᱫᱟᱭᱟ ᱠᱟᱛᱮ ᱜᱚᱲᱚ ᱟᱯᱮ ᱥᱮᱫ ᱠᱷᱚᱱ ᱞᱤᱧ ᱠᱷᱚᱡᱚᱜᱼᱟ, ᱡᱮᱢᱚᱱ ᱫᱟᱭᱟ ᱠᱟᱛᱮ ᱟᱹᱞᱤᱧᱟᱜ ᱵᱷᱤᱰᱤᱭᱳ ᱯᱮ ᱠᱩᱥᱤᱭᱟᱜ ᱛᱟᱹᱞᱤᱧ ᱠᱷᱟᱡ ᱞᱟᱭᱤᱠ ᱛᱟᱹᱞᱤᱧ ᱯᱮ᱾ ᱴᱷᱤᱠ᱾ ᱟᱹᱰᱤ ᱟᱭᱢᱟ ᱥᱟᱨᱦᱟᱣ᱾ ᱟᱫᱚ ᱴᱷᱤᱠ ᱜᱮᱭᱟ, ᱫᱩᱞᱟᱹᱲᱤᱭᱟᱹ ᱠᱚ, ᱡᱟᱣᱜᱮ ᱵᱷᱤᱰᱤᱭᱳ ᱠᱚᱯᱮ ᱧᱮᱞᱮᱫ ᱠᱟᱱᱟ, ᱞᱟᱭᱤᱠ, ᱥᱟᱵᱥᱠᱨᱟᱭᱤᱵ, ᱥᱮᱭᱟᱨ ᱛᱟᱵᱚᱱ ᱯᱮ᱾ ᱟᱨ ᱮᱱᱛᱮᱫ ᱟᱹᱰᱤ ᱢᱮᱦᱱᱚᱛ ᱠᱟᱛᱮ ᱵᱮᱱᱟᱣ ᱦᱩᱭᱩᱜ ᱠᱟᱱᱟ, ᱟᱨ ᱥᱟᱹᱨᱤᱜᱮ ᱟᱫᱚ ᱚᱱᱟᱛᱮ ᱫᱟᱭᱟ ᱠᱟᱛᱮ ᱡᱚᱛᱚ ᱦᱚᱲ ᱵᱚᱱ ᱜᱚᱲᱚ ᱜᱚᱯᱚᱲᱚ ᱡᱚᱝ ᱞᱮᱱᱠᱷᱟᱡ ᱵᱟᱹᱲᱛᱤ ᱤᱥᱚᱨ ᱵᱟᱵᱟ ᱟᱨᱦᱚᱸᱭ ᱫᱩᱞᱟᱹᱲ ᱵᱚᱱᱟ᱾ ᱟᱫᱚ ᱴᱷᱤᱠ ᱜᱮᱭᱟ, ᱱᱤᱭᱟᱹ ᱠᱟᱹᱴᱤᱡ ᱢᱟᱹᱪᱷᱤ ᱜᱮ ᱱᱚᱣᱟ ᱵᱷᱤᱰᱤᱭᱳ ᱞᱤᱧ ᱵᱮᱱᱟᱣᱮᱫ ᱠᱟᱱᱟ, ᱟᱨᱞᱤᱧ ᱢᱩᱪᱟᱹᱫᱮᱫ ᱠᱟᱱᱟ᱾ ᱢᱟ ᱟᱫᱚ ᱟᱹᱞᱤᱧ ᱯᱟᱥᱴᱟ ᱥᱮᱱ ᱠᱷᱚᱱ ᱟᱯᱮ ᱡᱚᱛᱚ ᱠᱚ ᱡᱤᱥᱩ ᱢᱟᱨᱟᱝ᱾